ᱡᱚᱦᱟᱨ ᱟᱨ ᱥᱟᱹᱜᱩᱱ ᱟᱛᱟᱝ ᱫᱟᱨᱟᱢ ᱟᱞᱮᱭᱟᱜ ᱭᱩᱴᱩᱵ ᱪᱮᱱᱮᱞ ᱛᱮ᱾ ᱮᱠᱪᱩᱭᱮᱞᱤ ᱛᱮᱦᱮᱧ ᱪᱟᱞᱟᱜ ᱠᱟᱹᱱᱟᱹᱧ ᱱᱟᱦᱟᱜ ᱚᱝᱜᱚᱱᱵᱟᱲᱤ, ᱟᱨ ᱛᱮᱦᱮᱧ ᱫᱚ ᱚᱝᱜᱚᱱᱵᱟᱲᱤ ᱨᱮᱱᱟᱜ ᱪᱮᱠᱟᱯ ᱨᱮᱱᱟᱜ ᱥᱮᱠᱮᱱᱰ ᱰᱮ᱾ ᱢᱟᱲᱟᱝ ᱪᱟᱸᱫᱳ ᱨᱮ ᱢᱤᱫ ᱡᱟᱭᱜᱟ ᱪᱮᱠᱟᱯ ᱦᱚᱪᱚ ᱞᱮᱭ, ᱟᱨ ᱛᱮᱦᱮᱧ ᱦᱚᱦᱚ ᱠᱟᱜ ᱞᱤᱧᱟ ᱠᱚ ᱱᱟᱦᱟᱜ, ᱛᱚ ᱚᱱᱟ ᱠᱷᱟᱹᱛᱤᱨ ᱛᱮ ᱥᱮᱴᱮᱨᱚᱜ ᱠᱟᱹᱱᱟᱹᱧ ᱱᱟᱦᱟᱜ᱾ ᱟᱨ ᱥᱳᱱᱟ ᱫᱚ ᱪᱟᱞᱟᱣ ᱠᱟᱱᱟᱭ ᱠᱟᱹᱢᱤ ᱛᱮ, ᱛᱚ ᱠᱤᱪᱷᱩ ᱜᱷᱟᱹᱲᱤᱡ ᱯᱚᱨᱮ ᱜᱮ ᱥᱳᱱᱟ ᱦᱤᱡᱩᱜ ᱟᱭ ᱱᱟᱦᱟᱜ, ᱦᱮᱡ ᱠᱟᱛᱮ ᱤᱫᱤᱧᱟᱭ᱾ ᱟᱨ ᱤᱧ ᱫᱚ ᱚᱞᱨᱮᱰᱤ ᱨᱮᱰᱤ ᱠᱟᱛᱮ ᱜᱮ ᱢᱮᱱᱟᱹᱧ᱾ ᱟᱨ ᱢᱟᱲᱟᱝ ᱫᱷᱟᱣ ᱡᱚᱠᱷᱚᱱ ᱥᱮᱱ ᱞᱮᱱ ᱛᱟᱦᱮᱱᱤᱧ ᱚᱝᱜᱚᱱᱵᱟᱲᱤ ᱨᱮ, ᱚᱱᱟ ᱴᱟᱭᱤᱢ ᱨᱮᱫᱚ ᱟᱹᱰᱤ ᱜᱟᱱ ᱮᱠᱥᱟᱭᱤᱴᱢᱮᱱᱴ ᱨᱮ ᱛᱟᱦᱮᱸ ᱞᱮᱱᱟᱹᱧ, ᱠᱟᱨᱚᱱ ᱮᱠ ᱛᱚ ᱯᱷᱟର୍ᱥᱴ ᱴᱟᱭᱤᱢ, ᱯᱷᱟᱨᱥᱴ ᱮᱠᱥᱯᱤᱨᱤᱭᱮᱱᱥ, ᱛᱚ ᱟᱹᱰᱤ ᱮᱠᱥᱟᱭᱤᱴᱢᱮᱱᱴ ᱨᱮ ᱛᱟᱦᱮᱸ ᱞᱮᱱᱟᱹᱧ ᱡᱮ ᱪᱮᱠᱟ ᱦᱩᱭᱩᱜᱼᱟ ᱵᱟᱝ ᱦᱩᱭᱩᱜᱼᱟ᱾ ᱢᱮᱱᱠᱷᱟᱱ ᱩᱱ ᱦᱤᱞᱳᱜ ᱨᱮᱱᱟᱜ ᱠᱟᱱᱰ ᱠᱚ ᱧᱮᱞ ᱠᱟᱛᱮ ᱱᱤᱛᱚᱜ ᱫᱚ ᱟᱨ ᱮᱠᱥᱟᱭᱤᱴᱢᱮᱱᱴ ᱨᱮᱫᱚ ᱵᱟᱝᱟ, ᱱᱤᱛᱚᱜ ᱫᱚ ᱟᱹᱰᱤ ᱴᱮᱱᱥᱚᱱ ᱨᱮ ᱢᱮᱱᱟᱹᱧ᱾ ᱮᱠᱪᱩᱭᱮᱞᱤ ᱩᱱ ᱦᱤᱞᱳᱜ ᱡᱮ ᱥᱮᱱ ᱞᱮᱱ ᱛᱟᱦᱮᱱᱤᱧ, ᱤᱧ ᱫᱚ ᱵᱷᱟᱹᱵᱤ ᱛᱟᱦᱮᱱᱤᱧ ᱡᱟᱥᱴ ᱣᱮᱴ ᱠᱚ ᱢᱟᱯᱟ ᱠᱚ ᱟᱨ ᱵᱤᱯᱤ ᱠᱚ ᱧᱮᱞᱟ ᱠᱚ ᱦᱚᱭᱛᱚ, ᱢᱮᱱᱠᱷᱟᱱ ᱵᱟᱝᱟ, ᱩᱱ ᱦᱤᱞᱳᱜ ᱧᱮᱞ ᱠᱮᱜᱼᱤᱧ ᱯᱩᱨᱟᱹ ᱥᱩᱜᱟᱨ ᱠᱚ, ᱦᱤᱢᱳᱜᱞᱳᱵᱤᱱ ᱠᱚ, ᱚᱱᱟ ᱠᱚ ᱪᱮᱠ ᱠᱮᱜᱼᱟ ᱠᱚ᱾ ᱛᱚ ᱚᱱᱟ ᱪᱮᱠ ᱞᱟᱹᱜᱤᱫ ᱱᱚᱰᱮ ᱠᱟᱹᱴᱤᱡ ᱪᱩᱞᱩᱝ ᱯᱟᱹᱴᱤ ᱞᱮᱭᱟ ᱠᱚ, ᱚᱱᱟ ᱢᱟ ᱵᱷᱤᱰᱤᱭᱳ ᱨᱮ ᱧᱮᱞ ᱟᱠᱟᱫ ᱯᱮ, ᱵᱷᱤᱰᱤᱭᱳ ᱨᱮ ᱥᱯᱚᱥᱴᱚ ᱵᱩᱡᱷᱟᱹᱣ ᱞᱮᱭᱟ ᱯᱮ ᱥᱮ ᱵᱟᱝᱟ, ᱢᱮᱱᱠᱷᱟᱱ ᱯᱟᱹᱴᱤ ᱞᱮᱭᱟ ᱠᱚ, ᱯᱟᱹᱴᱤ ᱠᱟᱛᱮ ᱚᱱᱟ ᱢᱟᱭᱟᱢ ᱩᱰᱩᱠ ᱠᱟᱛᱮ ᱩᱱᱠᱩ ᱴᱮᱥᱴ ᱞᱮᱭᱟ ᱠᱚ, ᱢᱟᱱᱮ ᱥᱚᱸᱜᱮ ᱥᱚᱸᱜᱮ ᱜᱮ ᱴᱮᱥᱴ ᱚᱸᱰᱮ ᱜᱮ ᱦᱩᱭ ᱞᱮᱱᱟ᱾ ᱢᱮᱱᱠᱷᱟᱱ ᱚᱱᱟ ᱡᱮ ᱯᱟᱹᱴᱤ ᱞᱮᱭᱟ ᱠᱚ ᱥᱮ, ᱮᱛᱚ ᱦᱟᱹᱥᱩ ᱵᱩᱡᱷᱟᱹᱣ ᱞᱮᱱᱟ, ᱚᱱᱟ ᱦᱟᱹᱥᱩ ᱱᱤᱛᱚᱜ ᱩᱭᱦᱟᱹᱨ ᱟᱠᱟᱫᱟᱹᱧ᱾ ᱛᱚ ᱚᱱᱟ ᱠᱷᱟᱹᱛᱤᱨ ᱛᱮ ᱟᱹᱰᱤ ᱵᱚᱛᱚᱨ ᱨᱮ ᱢᱮᱱᱟᱹᱧ, ᱵᱟᱝ ᱵᱟᱰᱟᱭ ᱛᱮᱦᱮᱧ ᱚᱱᱟ ᱠᱷᱚᱱ ᱰᱮᱧᱡᱟᱨ ᱞᱮᱵᱮᱞ ᱨᱮᱠᱚ ᱴᱮᱥᱴᱤᱝ ᱟᱠᱚ ᱥᱮ ᱚᱱᱠᱟ ᱜᱮ ᱯᱟᱹᱴᱤᱧᱟ ᱠᱚ ᱥᱮ ᱛᱮᱦᱮᱧ ᱫᱚ ᱵᱟᱝ ᱯᱟᱹᱴᱤᱧᱟ ᱠᱚ᱾ ᱛᱚ ᱦᱳᱭ, ᱚᱱᱠᱟ ᱜᱮ ᱪᱟᱞᱟᱜ ᱢᱟ ᱦᱩᱭᱩᱜ ᱜᱮᱭᱟ, ᱱᱚᱣᱟ ᱢᱟ ᱠᱚᱢᱯᱟᱞᱥᱟᱨᱤ ᱠᱟᱱᱟ, ᱚᱝᱜᱚᱱᱵᱟᱲᱤ ᱪᱮᱠᱟᱯ ᱱᱚᱰᱮ ᱠᱚᱢᱯᱟᱞᱥᱟᱨᱤ ᱜᱮᱭᱟ᱾ ᱛᱚ ᱚᱱᱟ ᱠᱷᱟᱹᱛᱤᱨ ᱛᱮ ᱪᱟᱞᱟᱜ ᱢᱟ ᱦᱩᱭᱩᱜ ᱜᱮᱭᱟ, ᱢᱟᱱᱟ ᱢᱟ ᱵᱟᱝ ᱫᱟᱲᱮᱭᱟᱜ ᱟᱹᱧ᱾ ᱟᱨ ᱯᱟᱹᱴᱤ ᱞᱮᱠᱷᱟᱱ ᱦᱚᱸ ᱯᱟᱹᱴᱤ ᱢᱟ ᱥᱟᱦᱟᱣ ᱦᱩᱭᱩᱜ ᱛᱤᱧᱟ᱾ ᱱᱚᱣᱟ ᱠᱷᱚᱱᱟᱜ ᱦᱚᱸ ᱟᱨᱚ ᱛᱤᱱᱟᱹᱜ ᱰᱮᱧᱡᱟᱨ ᱰᱮᱧᱡᱟᱨ ᱯᱟᱹᱴᱤ ᱢᱟᱱᱮ ᱛᱟᱺᱜᱤ ᱠᱟᱜ ᱤᱧ ᱞᱟᱹᱜᱤᱫ, ᱚᱱᱟ ᱢᱟ ᱢᱮᱱᱟᱜ ᱜᱮᱭᱟ᱾ ᱛᱚ ᱥᱳᱱᱟ ᱞᱟᱹᱭᱮᱫ ᱛᱟᱦᱮᱱᱟᱭ, ᱱᱚᱣᱟ ᱢᱟ ᱥᱚᱵᱮ ᱮᱛᱚᱦᱚᱵ ᱟᱠᱟᱱᱟ, ᱟᱨᱚ ᱛᱤᱱᱟᱹᱜ ᱥᱮᱬᱟ ᱥᱮᱬᱟ ᱯᱟᱹᱴᱤ, ᱟᱨᱚ ᱪᱮᱫ ᱠᱚ ᱢᱮᱱᱟᱜᱼᱟ᱾ ᱱᱤᱛᱚᱜ ᱠᱷᱚᱱ ᱵᱷᱟᱹᱵᱤ ᱞᱮᱠᱷᱟᱱ ᱜᱮ ᱟᱹᱰᱤ ᱴᱮᱱᱥᱚᱱ, ᱢᱟᱱᱮ ᱢᱤᱫ ᱫᱤᱠᱮ ᱨᱟᱹᱥᱠᱟᱹ ᱦᱚᱸ ᱢᱮᱱᱟᱜᱼᱟ, ᱟᱨ ᱠᱟᱨᱚᱱ ᱱᱟᱣᱟ ᱯᱮᱲᱟ ᱦᱤᱡᱩᱜᱼᱟ, ᱢᱤᱫᱴᱮᱱ ᱨᱟᱹᱥᱠᱟᱹ ᱢᱟ ᱛᱟᱦᱮᱱ ᱜᱮᱭᱟ᱾ ᱛᱚ ᱩᱱᱤᱭᱟᱜ ᱢᱩᱥᱟᱹᱨ ᱧᱮᱞ ᱠᱟᱛᱮ ᱜᱮ, ᱩᱱᱤᱭᱟᱜ ᱠᱟᱛᱷᱟ ᱵᱷᱟᱹᱵᱤ ᱠᱟᱛᱮ ᱜᱮ ᱡᱚᱛᱚ ᱠᱤᱪᱷᱩ ᱥᱟᱦᱟ ᱠᱟᱛᱷᱟ᱾ ᱛᱚ ᱪᱚᱞᱚ, ᱱᱤᱛᱚᱜ ᱜᱮ ᱩᱰᱩᱠᱚᱜ ᱟᱹᱧ ᱱᱟᱦᱟᱜ, ᱟᱨ ᱥᱳᱱᱟ ᱱᱤᱛᱚᱜ ᱜᱮ ᱠᱚᱞ ᱞᱤᱫᱤᱧᱟᱭ, ᱩᱱᱤ ᱫᱚ ᱩᱰᱩᱠᱚᱜ ᱠᱟᱱᱟᱭ ᱱᱟᱦᱟᱜ ᱠᱟᱹᱢᱤ ᱠᱷᱚᱱ᱾ ᱛᱚ ᱩᱱᱤ ᱥᱮᱴᱮᱨ ᱞᱮᱠᱷᱟᱱ ᱛᱟᱨᱯᱚᱨ ᱢᱤᱫ ᱥᱟᱶᱛᱮ ᱥᱮᱱᱚᱜ ᱟᱹᱞᱤᱧ ᱱᱟᱦᱟᱜ᱾ ᱛᱟᱨᱯᱚᱨ ᱪᱮᱫ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ ᱛᱮᱦᱮᱧ ᱚᱝᱜᱚᱱᱵᱟᱲᱤ ᱨᱮ, ᱚᱱᱟ ᱠᱚ ᱡᱚᱛᱚ ᱥᱮᱭᱟᱨ ᱯᱮᱭᱟᱹᱧ ᱱᱟᱦᱟᱜ᱾ ᱛᱚ ᱱᱤᱛᱚᱜ ᱠᱷᱚᱱ ᱯᱩᱨᱟᱹ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱦᱩᱰᱤᱧ ᱥᱟ ᱢᱤᱫᱴᱟᱝ ᱵᱷᱤᱰᱤᱭᱳ ᱵᱮᱱᱟᱣᱤᱧ ᱱᱟᱦᱟᱜ, ᱡᱟᱹᱥᱛᱤ ᱥᱮᱬᱟ ᱦᱚᱸ ᱵᱟᱝ ᱠᱚᱨᱟᱣᱤᱧ, ᱡᱟᱹᱥᱛᱤ ᱵᱟᱝ ᱵᱳᱨ ᱦᱚᱪᱚ ᱯᱮᱭᱟᱹᱧ, ᱡᱟᱥᱴ ᱫᱮᱠᱷᱟ ᱯᱮᱭᱟᱹᱧ ᱡᱮ ᱚᱝᱜᱚᱱᱵᱟᱲᱤ ᱨᱮ ᱪᱮᱫ ᱪᱮᱫ ᱠᱚ ᱠᱚᱨᱟᱭ ᱜᱮᱭᱟ ᱠᱚ᱾ ᱛᱚ ᱪᱚᱞᱚ ᱛᱚᱵᱮ᱾ ᱦᱮᱸ, ᱵᱟᱲᱦᱟᱣ ᱤᱫᱤᱜ ᱠᱟᱱ ᱫᱚ᱾ 80, 80 ᱯᱚᱭᱮᱱᱴ᱾ ᱮᱭ, 80.8᱾ 2 ᱠᱤᱞᱳ ᱵᱟᱲᱦᱟᱣ ᱰᱷᱮᱨ ᱜᱮ ᱫᱮᱠᱷᱟᱭ ᱜᱮᱭᱟ᱾ ᱵᱟᱝ, 2 ᱠᱤᱞᱳ ᱵᱟᱲᱦᱟᱣ ᱟᱠᱟᱱ ᱛᱟᱢᱟ᱾ ᱡᱟᱹᱥᱛᱤᱭᱮᱱᱟ᱾ ᱦᱳᱭ᱾ 134, 80 ᱱᱚᱨᱢᱟᱞ ᱱᱟ? ᱴᱤᱠ ᱴᱤᱠ ᱠᱷᱟᱹᱞᱤ ᱵᱚᱞᱛᱮ᱾ ᱪᱮᱫ ᱭᱟ, ᱴᱮᱱᱥᱚᱱᱚᱜ ᱠᱟᱱᱟ? ᱦᱮᱸ? ᱤᱧ? ᱦᱮᱸ, ᱤᱧ ᱛᱤᱥ ᱦᱚᱸ ᱪᱮᱫ ᱵᱟᱝ᱾ ᱛᱮᱦᱮᱧ ᱫᱚ ᱵᱟᱠᱚ ᱯᱟᱹᱴᱤ ᱠᱟᱫᱮᱭᱟ ᱠᱚ, ᱚᱱᱟ ᱠᱷᱟᱹᱛᱤᱨ ᱛᱮ ᱨᱟᱹᱥᱠᱟᱹ ᱨᱟᱹᱥᱠᱟᱹ ᱛᱮ ᱦᱮᱡ ᱟᱠᱟᱱᱟ᱾ ᱞᱮ ᱵᱟᱧᱪᱟᱣ ᱮᱱᱟᱹᱧ ᱛᱮᱦᱮᱧ ᱫᱚ᱾ ᱵᱚᱛᱚᱨ ᱨᱮ ᱛᱟᱦᱮᱸ ᱞᱮᱱᱟᱹᱧ ᱵᱷᱟᱵᱤ ᱠᱤ ᱛᱮᱦᱮᱧ ᱜᱚᱡ ᱠᱮᱫᱤᱧᱟ ᱠᱚ᱾ ᱯᱟᱹᱴᱤ ᱵᱚᱛᱚᱨ ᱨᱮᱜᱮ ᱛᱟᱦᱮᱸ ᱞᱮᱱᱟᱹᱧ, ᱢᱮᱱᱠᱷᱟᱱ ᱛᱮᱦᱮᱧ ᱫᱚ ᱵᱟᱠᱚ ᱯᱟᱹᱴᱤ ᱠᱟᱫᱤᱧᱟ ᱠᱚ, ᱵᱟᱧᱪᱟᱣ ᱮᱱᱟᱹᱧ᱾ ᱠᱷᱩᱵ ᱨᱟᱹᱥᱠᱟᱹ ᱠᱟᱱ ᱛᱟᱦᱮᱱᱟ ᱵᱟᱝ ᱯᱟᱹᱴᱤ ᱞᱮᱠᱷᱟᱱ? ᱠᱤᱱᱛᱩ ᱵᱤᱯᱤ ᱫᱚ ᱠᱟᱹᱴᱤᱡ ᱦᱟᱭ ᱜᱮ ᱧᱮᱞ ᱠᱮᱫᱟᱹᱧ ᱱᱟ᱾ ᱦᱳᱭ᱾ ᱪᱮᱫᱟᱜ ᱪᱚ ᱦᱟᱭ ᱮᱱ ᱛᱤᱧᱟ ᱵᱤᱯᱤ ᱦᱩᱴᱟᱹ᱾ ᱡᱮ ᱴᱮᱱᱥᱚᱱᱚᱜ ᱠᱟᱱᱟᱢ? ᱞᱟᱹᱭ ᱢᱮ, ᱤᱧ ᱴᱮᱱᱥᱚᱱ? ᱱᱩᱭ ᱠᱷᱟᱹᱛᱤᱨ ᱜᱮ ᱴᱮᱱᱥᱚᱱ ᱦᱚᱪᱚᱧ ᱠᱟᱱᱟ ᱪᱮᱫ ᱠᱚᱪᱚ᱾ ᱜᱤᱫᱽᱨᱟᱹ ᱦᱩᱭ ᱟᱠᱟᱱᱟ ᱤᱧ ᱠᱷᱟᱹᱛᱤᱨ ᱛᱮ, ᱞᱟᱹᱭ ᱢᱮ᱾ ᱠᱷᱟᱹᱞᱤ ᱱᱤᱱᱟᱹᱝ ᱞᱟᱹᱭ ᱢᱮ᱾ ᱦᱳᱭ, ᱚᱱᱟ ᱢᱟ ᱟᱢ ᱠᱷᱟᱹᱛᱤᱨ ᱛᱮᱜᱮ ᱦᱩᱭ ᱠᱟᱱᱟ᱾ ᱟᱢ ᱤᱱᱟᱹᱝ ᱫᱤᱱ ᱠᱷᱚᱱ, ᱮᱭ ᱵᱟᱵᱟ, ᱵᱷᱤᱰᱤᱭᱳ ᱥᱟᱢᱱᱟ ᱨᱮᱢᱟ ᱟᱹᱰᱤ ᱡᱳᱨ ᱠᱷᱟᱛᱟ ᱠᱮᱜᱼᱟᱢ ᱥᱮ᱾ ᱦᱮᱸ? ᱦᱤᱡᱩᱜ ᱠᱟᱱᱟ᱾ ᱪᱚᱞᱚ, ᱞᱚᱜᱚᱱ ᱫᱟᱹᱲ ᱞᱮᱜᱮ ᱞᱟᱝ᱾ ᱟᱢ ᱫᱚ ᱱᱤᱛᱚᱜ ᱠᱟᱹᱢᱤ ᱪᱟᱞᱟᱜ ᱟᱢ ᱛᱚ? ᱦᱳᱭ, ᱠᱟᱹᱢᱤ᱾ ᱱᱤᱛᱚᱜ ᱫᱚ ᱩᱱᱤ ᱪᱟᱞᱟᱣᱮᱱᱟ ᱠᱟᱹᱢᱤ ᱴᱷᱮᱱ᱾ ᱥᱚᱠᱛᱚ ᱜᱮ᱾ ᱢᱟ ᱟᱠᱟᱱ᱾ ᱵᱩᱡᱷᱟᱹᱜᱼᱟ᱾ ᱪᱚ ᱛᱚᱵᱮ, ᱨᱩᱣᱟᱹᱲ ᱞᱮᱜᱮ ᱞᱟᱝ᱾ ᱫᱩᱲᱩᱵ ᱠᱟᱹᱱᱟᱹᱧ, ᱦᱮᱸ? ହାଲକା ନାଲି ବାଲା ଗୋଟେ ଦିଅ, ସେଟା ପାର୍ସଲ ନେଇଯିବ, ଆଉ ଗୋଟେ ମତେ ଦିଅ ପାଣି, ମାନେ ପିଇବି। ᱱᱤᱛᱚᱜ ᱫᱚ ᱱᱩᱭ ᱞᱟᱡ ᱴᱷᱟᱱᱰᱟ ᱞᱟᱹᱜᱤᱫ᱾ ᱦᱮᱸ, ᱟᱱᱚᱱᱫ, ᱥᱚᱠᱛᱚ ᱜᱮ ᱩᱫᱽᱜᱟᱹᱨ ᱟᱠᱟᱫᱤᱧᱟ᱾ ᱟᱨ ᱤᱧ ᱫᱚ ᱱᱤᱛᱚᱜ ᱵᱟᱝ ᱧᱩᱭᱟᱹᱧ, ᱤᱧ ᱫᱚ ᱥᱮᱱ ᱠᱟᱛᱮ ᱤᱧ ᱫᱚ ᱚᱲᱟᱜ ᱨᱮ ᱧᱩᱭᱟ, ᱚᱲᱟᱜ᱾ ᱞᱟᱭᱤᱯᱷ ᱨᱮ ᱛᱤᱥ ᱦᱚᱸ ᱥᱟᱱᱛᱤ ᱵᱟᱹᱱᱩᱜᱼᱟ᱾ ᱟᱨᱮ ᱫᱮᱭ ᱫᱮᱵᱮ᱾ ᱯᱟᱨᱥᱮᱞ᱾ ᱪᱮᱫ ᱢᱮᱱᱟᱜᱼᱟ? ᱱᱚᱰᱮ ᱦᱚᱸ ᱢᱮᱱᱟᱜ ᱜᱮᱭᱟ᱾ ᱮ, ᱟᱞᱚᱢ ᱞᱟᱹᱭᱟ ᱚᱱᱠᱟ ᱫᱚ, ᱫᱷᱟᱹᱴ᱾ ᱤᱧ ᱫᱚ ᱦᱟᱱᱛᱮ ᱠᱷᱚᱱ ᱟᱹᱜᱩ ᱠᱚᱣᱟᱹᱧ, ᱦᱮᱸ᱾ ᱟᱫᱚ ᱟᱢ ᱚᱠᱟ ᱚᱠᱟ ᱦᱟᱛᱟᱣ ᱠᱮᱜᱼᱟ? ᱱᱚᱣᱟ ᱦᱟᱛᱟᱣ ᱠᱮᱜᱼᱟ, ᱟᱨ ᱟᱢ ᱞᱟᱹᱜᱤᱫ ᱵᱟᱨᱭᱟ ᱯᱟᱨᱥᱮᱞ ᱟᱹᱧ ᱠᱤ? ᱥᱮ ᱟᱢ ᱚᱱᱟ ᱵᱚᱸᱜᱟ ᱵᱟᱞᱟ ᱤᱛᱟᱹ ᱡᱚᱢ? ᱦᱮᱸ, ᱴᱷᱤᱠ ᱜᱮᱭᱟ᱾ ᱡᱚᱢ ᱠᱟᱜ ᱢᱮ ᱠᱟᱹᱴᱤᱡ, ᱵᱚᱸᱜᱟ ᱠᱟᱹᱴᱤᱡ ᱥᱟᱨᱮᱡ ᱠᱟᱛᱮ᱾ ᱱᱚᱰᱮ ᱦᱚᱸ᱾ ᱦᱳᱭ, ᱚᱱᱟᱜᱮ ᱧᱮᱞ ᱧᱟᱢ ᱠᱮᱜ ᱱᱤᱛᱚᱜ᱾ ᱟᱞᱚᱢ ᱞᱟᱹᱭᱟ ᱛᱚ ᱤᱧ᱾ ᱵᱷᱤᱛᱤᱨ ᱨᱮ ᱢᱮᱱᱟᱜ ᱜᱮᱭᱟ᱾ 8ᱴᱟ᱾ ᱥᱳᱱᱟ ᱢᱟ ᱪᱟᱞᱟᱣ ᱦᱩᱭᱱᱟᱭ ᱠᱟᱹᱢᱤ ᱛᱮ ᱨᱩᱣᱟᱹᱲ, ᱟᱨ ᱤᱧ ᱫᱚ ᱨᱩᱣᱟᱹᱲ ᱮᱱᱟᱹᱧ ᱨᱩᱢ ᱛᱮ᱾ ᱟᱨ ᱱᱚᱜᱼᱚᱭ ᱧᱮᱞ ᱛᱟᱵᱚᱱ ᱯᱮ, ᱱᱩᱭ ᱤᱫᱤᱧ ᱠᱟᱱᱟᱭ, ᱱᱩᱭ ᱫᱟᱭᱤᱛᱛᱚ ᱮᱢ ᱠᱟᱫᱮᱭᱟᱭ ᱡᱮ ᱫᱩ ᱪᱟᱞᱟᱜ ᱢᱮ, ᱟᱱᱴᱤ ᱟᱲᱟᱜ ᱦᱚᱴᱚ ᱢᱮ᱾ ले, पता है ना? हाँ। एक साइड खाई थी, एडी साइड। हो गया ना? Good boy. ᱜᱚᱲᱚ ᱫᱚ ᱟᱹᱰᱤ ᱜᱟᱱ ᱜᱚᱲᱚᱧ ᱜᱮᱭᱟᱭ ᱱᱩᱠᱤᱱ ᱜᱤᱫᱽᱨᱟᱹ ᱫᱚ᱾ Oh my God. दे। चपड़ा हो गया, चपड़ा। बैठते हैं थोड़ा। फोटो कैसे खिंचाते हैं, दिखाए ना। फोटो कैसे खिंचाते हैं वो बाद में अंकल दिखाएगा। ऐसे नहीं हो, दिखा रहे, दिखा रहे। रुक, रुक, इधर आ। हाँ। 87% चार्ज। हाँ। ᱛᱚ ᱱᱚᱜᱼᱚᱭ ᱱᱩᱭ ᱦᱚᱸ ᱦᱮᱡ ᱠᱟᱱᱟ, ᱧᱮᱞ ᱫᱟᱲᱮᱭᱟᱜ ᱠᱟᱱᱟ ᱯᱮ, ᱯᱩᱨᱟᱹ ᱵᱷᱤᱞᱮᱱ ᱞᱮᱠᱟ᱾ विलन जैसा कर रहा है, क्यों? Cute, cute boy, cute boy. ᱟᱨ ᱛᱮᱦᱮᱧ ᱫᱚ ᱵᱟᱠᱚ ᱯᱟᱹᱴᱤ ᱞᱮᱫᱤᱧᱟ ᱠᱚ, ᱢᱟᱱᱮ ᱵᱟᱝ ᱫᱮᱠᱷᱟ ᱞᱮᱫ ᱯᱮᱭᱟᱹᱧ, ᱵᱟᱝᱠᱷᱟᱱ ᱢᱟ ᱨᱚᱦᱮᱫ ᱠᱤᱧᱟ ᱠᱚ ᱦᱩᱱᱟᱹᱝ᱾ ᱮᱠᱪᱩᱭᱮᱞᱤ ᱚᱠᱚᱭ ᱡᱮ ᱚᱱᱟ ᱯᱟᱹᱴᱤ ᱜᱮᱭᱟ, ᱚᱠᱚᱭ ᱵᱟᱹᱦᱩ ᱠᱩᱲᱤᱴᱟ, ᱚᱠᱚᱭ ᱡᱮ ᱚᱱᱟ ᱢᱟᱯᱮᱫ ᱛᱟᱦᱮᱱᱟᱭ ᱵᱤᱯᱤ ᱠᱚ, ᱩᱱᱤ ᱫᱚ ᱢᱟᱱᱮ ᱡᱟᱹᱯᱤᱫᱮᱫ ᱛᱟᱦᱮᱱᱟᱭ, ᱢᱟᱱᱮ ᱠᱟᱹᱢᱤ ᱠᱚᱢ, ᱡᱟᱹᱯᱤᱫᱮᱜᱼᱟᱭ ᱡᱟᱹᱥᱛᱤ᱾ ᱛᱚ ᱚᱱᱟ ᱠᱷᱟᱹᱛᱤᱨ ᱛᱮ ᱥᱳᱱᱟ ᱦᱚᱸ ᱞᱟᱹᱭ ᱠᱮᱫᱟ, ᱛᱟᱦᱮᱱᱚᱜ ᱩᱱᱤ ᱡᱟᱹᱯᱤᱫᱮᱜᱼᱟᱭ ᱟᱨ ᱩᱱᱤ ᱴᱷᱮᱱ ᱟᱢ ᱯᱟᱹᱴᱤ ᱦᱟᱛᱟᱭᱟᱢ᱾ ᱛᱚ ᱢᱟᱲᱟᱝ ᱫᱷᱟᱣ ᱚᱠᱟ ᱛᱟᱦᱮᱸ ᱞᱮᱱ ᱛᱤᱧᱟ ᱥᱩᱜᱟᱨ ᱠᱚ, ᱦᱤᱢᱳᱜᱞᱳᱵᱤᱱ ᱠᱚ, ᱚᱱᱟ ᱠᱚᱜᱮ ᱩᱱᱤ ᱚᱞ ᱠᱮᱜᱼᱟᱭ, ᱧᱮᱞ ᱜᱮ ᱥᱮᱢ ᱚᱱᱟ ᱜᱮ ᱚᱞ ᱠᱮᱜᱼᱟᱭ, ᱟᱨ ᱫᱩᱵᱟᱨᱟ ᱟᱨ ᱵᱟᱭ ᱪᱮᱠ ᱞᱮᱜᱼᱟ᱾ ᱛᱚ ᱵᱩᱡᱷᱟᱹᱣ ᱧᱟᱢ ᱠᱮᱜᱼᱟᱹᱧ᱾ ᱟᱨ ᱩᱱᱠᱩ ᱵᱟᱰᱟᱭ ᱜᱮᱭᱟ ᱠᱚ ᱨᱤᱥᱮᱱᱴ ᱜᱮ ᱪᱮᱠᱤᱝ ᱟᱠᱟᱱᱟ, ᱛᱚ ᱱᱚᱣᱟ ᱨᱤᱥᱮᱱᱴ ᱵᱷᱤᱛᱨᱤ ᱛᱷᱚᱲᱤ ᱱᱟ ᱡᱟᱹᱥᱛᱤ ᱟᱯ ᱰᱟᱣᱩᱱ ᱢᱟ ᱵᱟᱝ ᱦᱩᱭᱩᱜᱼᱟ᱾ ᱛᱚ ᱟᱠᱚ ᱢᱟ ᱵᱟᱰᱟᱭ ᱜᱮᱭᱟ ᱠᱚ, ᱛᱚ ᱚᱱᱟ ᱦᱤᱥᱟᱹᱵ ᱛᱮᱜᱮ ᱚᱞ ᱠᱮᱜᱼᱟ ᱠᱚ᱾ ᱛᱚ ᱤᱧ ᱧᱮᱞ ᱠᱮᱜᱼᱟᱹᱧ ᱴᱷᱤᱠ ᱜᱮᱭᱟ, ᱪᱚᱞᱚ, ᱚᱱᱟ ᱠᱷᱟᱹᱛᱤᱨ ᱢᱤᱫᱴᱟᱝ ᱵᱮᱥ ᱦᱩᱭᱱᱟ ᱠᱤ ᱯᱟᱹᱴᱤ ᱵᱟᱝ ᱦᱩᱭ ᱞᱮᱱ ᱛᱤᱧᱟ, ᱵᱟᱝᱠᱷᱟᱱ ᱱᱩᱠᱩ ᱮᱠ ᱛᱚ ᱯᱟᱹᱴᱤ ᱡᱮᱢᱚᱱ ᱛᱮᱢᱚᱱ ᱠᱚ ᱞᱟᱜᱟᱭ ᱜᱮᱭᱟ ᱠᱚ, ᱛᱮᱦᱮᱧ ᱢᱟ ᱩᱱᱤ ᱵᱩᱰᱷᱤ ᱢᱟ ᱡᱟᱹᱯᱤᱫᱮᱫ ᱛᱟᱦᱮᱱᱟ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱴᱟ ᱫᱚ ᱱᱚᱰᱮ ᱜᱮ ᱢᱩᱪᱟᱹᱫᱮᱜᱼᱟᱹᱧ᱾ ᱱᱚᱣᱟ ᱢᱤᱫᱴᱟᱝ ᱚᱝᱜᱚᱱᱵᱟᱲᱤ ᱨᱮᱱᱟᱜ ᱜᱮ ᱦᱩᱰᱤᱧ ᱥᱟ ᱵᱷᱤᱰᱤᱭᱳ, ᱟᱨ ᱡᱟᱹᱥᱛᱤ ᱵᱟᱝ ᱞᱚᱝ ᱮᱜ ᱟᱹᱧ, ᱱᱚᱰᱮ ᱜᱮ ᱢᱩᱪᱟᱹᱫᱮᱜ ᱟᱹᱧ ᱱᱟᱦᱟᱜ᱾ ᱫᱮᱠᱷᱟᱣ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱟᱵᱟᱨ ᱱᱚᱝᱠᱟ ᱡᱟᱦᱟᱱᱟᱜ ᱠᱤᱪᱷᱩ ᱡᱩᱫᱤ ᱪᱟᱞᱟᱜ ᱠᱟᱹᱱᱟᱹᱧ ᱰᱚᱠᱴᱚᱨ ᱴᱷᱮᱱ ᱵᱟ ᱟᱨ ᱡᱟᱦᱟᱱᱟᱜ ᱪᱮᱠᱟᱯ ᱯᱷᱮᱠᱟᱯ ᱠᱚ ᱡᱩᱫᱤ ᱛᱟᱦᱮᱱᱟ, ᱛᱚ ᱚᱱᱟ ᱱᱤᱭᱟᱹ ᱥᱮᱭᱟᱨ ᱯᱮ ᱤᱧ ᱱᱟᱦᱟᱜ᱾ ᱟᱨ ᱚᱞᱨᱮᱰᱤ ᱵᱟᱨᱭᱟ ᱴᱤᱴᱤ ᱛᱟᱦᱮᱸ ᱞᱮᱱ ᱛᱤᱧᱟ, ᱚᱱᱟ ᱫᱚ ᱦᱟᱛᱟᱣ ᱦᱩᱭ ᱠᱟᱱᱟ᱾ ᱚᱱᱟ ᱫᱚ ᱥᱚᱨᱴ ᱵᱷᱤᱰᱤᱭᱳ ᱵᱮᱱᱟᱣ ᱠᱟᱹᱧ, ᱞᱚᱝ ᱵᱷᱤᱰᱤᱭᱳ ᱫᱚ ᱵᱟᱝ ᱵᱮᱱᱟᱣ ᱞᱤᱧ ᱚᱱᱟ ᱴᱟᱭᱤᱢ ᱨᱮ᱾ ᱦᱚᱲᱢᱚ ᱠᱚ ᱵᱮᱥ ᱵᱟᱝ ᱛᱟᱦᱮᱸ ᱞᱮᱱᱟ, ᱛᱚ ᱚᱱᱟ ᱠᱷᱟᱹᱛᱤᱨ ᱛᱮ ᱞᱚᱝ ᱵᱷᱤᱰᱤᱭᱳ ᱵᱟᱝ ᱵᱮᱱᱟᱣ ᱫᱟᱲᱮᱭᱟᱫᱟᱹᱧ᱾ ᱥᱚᱨᱴ ᱥᱚᱨᱴ ᱵᱷᱤᱰᱤᱭᱳ ᱵᱮᱱᱟᱣ ᱠᱟᱹᱧ ᱱᱟᱦᱟᱜ᱾ ᱛᱚ ᱴᱤᱴᱤ ᱠᱚᱫᱚ ᱦᱟᱛᱟᱣ ᱦᱩᱭ ᱠᱟᱱ ᱛᱤᱧᱟ, ᱱᱚᱣᱟ ᱡᱟᱥᱴ ᱮᱵᱷᱨᱤ ᱢᱟᱱᱛᱷ ᱨᱮᱱᱟᱜ ᱪᱮᱠᱟᱯ ᱛᱟᱦᱮᱸ ᱞᱮᱱᱟ᱾ ᱟᱨ ᱤᱧ ᱢᱟ ᱯᱨᱟᱭᱵᱷᱮᱴ ᱨᱮ ᱫᱮᱠᱷᱟᱜ ᱤᱧ ᱰᱚᱠᱴᱚᱨ, ᱛᱚ ᱰᱚᱠᱴᱚᱨ ᱴᱷᱮᱱ ᱦᱚᱸ ᱮᱵᱷᱨᱤ ᱢᱟᱱᱛᱷ ᱪᱮᱠᱟᱯ ᱛᱟᱦᱮᱱ ᱠᱟᱱ ᱛᱤᱧᱟ ᱱᱟᱦᱟᱜ᱾ ᱟᱨ ᱪᱚᱞᱚ, ᱱᱚᱣᱟ ᱵᱷᱤᱰᱤᱭᱳ ᱱᱚᱰᱮ ᱜᱮ ᱢᱩᱪᱟᱹᱫ ᱮᱱᱟ, ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾